ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱟᱣᱟ ᱵᱷᱤᱰᱤᱭᱳ ᱨᱮ ᱥᱟᱱᱟᱢ ᱠᱚᱧ ᱟᱛᱟᱝ ᱫᱟᱨᱟᱢᱮᱫ ᱵᱚᱱ ᱠᱟᱱᱟ᱾ ᱟᱨ ᱱᱮᱦᱚᱨᱤᱧ ᱫᱚᱦᱚᱭᱮᱫᱟ, ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱚᱨᱮ ᱯᱮ᱾ ᱛᱚᱵᱮ ᱛᱮᱦᱮᱧ ᱵᱚᱱ ᱜᱟᱯᱟᱞ ᱢᱟᱨᱟᱣᱟ ᱱᱚᱣᱟ ᱥᱟᱱᱛᱷᱟᱞ ᱠᱚᱞᱚᱱᱤ ᱨᱮ, ᱱᱚᱣᱟ ᱥᱟᱱᱛᱷᱟᱞ ᱠᱚᱞᱚᱱᱤ ᱛᱟᱞᱟᱨᱮ ᱡᱟᱦᱟᱸᱭ ᱫᱚ ᱟᱵᱚᱨᱮᱱ ᱟᱹᱰᱤ ᱢᱟᱱᱚᱛᱟᱱ ᱥᱤᱨᱟᱹᱢ ᱥᱚᱨᱮᱱ ᱵᱤᱥᱚᱭ ᱛᱮ, ᱡᱮ ᱱᱚᱣᱟ ᱥᱟᱱᱛᱷᱟᱞ ᱠᱚᱞᱚᱱᱤ ᱨᱮ ᱥᱤᱨᱟᱹᱢ ᱥᱚᱨᱮᱱ ᱫᱚ ᱯᱟᱹᱦᱤᱞ ᱦᱟᱯᱲᱟᱢ ᱥᱮ ᱯᱟᱹᱦᱤᱞ ᱯᱟᱥᱴᱚᱨ ᱮ ᱛᱟᱦᱮᱸ ᱠᱟᱱᱟ᱾ ᱟᱨ ᱵᱟᱰᱟᱭᱚᱜ ᱠᱟᱱᱟ ᱵᱟᱝᱢᱟ ᱥᱤᱨᱟᱹᱢ ᱥᱚᱨᱮᱱ ᱫᱚ ᱥᱟᱱᱛᱷᱟᱞ ᱠᱚ ᱢᱩᱫᱽ ᱨᱮ ᱯᱟᱹᱦᱤᱞ ᱵᱟᱯᱛᱤᱥᱤ ᱟᱨ ᱯᱟᱹᱦᱤᱞ ᱦᱟᱯᱲᱟᱢ ᱟᱨ ᱯᱟᱹᱦᱤᱞ ᱯᱟᱥᱴᱚᱨ ᱜᱮ ᱛᱟᱦᱮᱸ ᱠᱟᱱᱟ᱾ ᱩᱱᱤ ᱥᱤᱨᱟᱹᱢ ᱥᱚᱨᱮᱱ ᱫᱚ ᱱᱚᱣᱟ ᱥᱟᱱᱛᱷᱟᱞ ᱠᱚᱞᱚᱱᱤ ᱨᱮ ᱟᱹᱰᱤ ᱢᱟᱨᱟᱝ ᱧᱩᱛᱩᱢ ᱢᱮᱱᱟᱜ ᱛᱟᱭᱟ ᱥᱮ ᱟᱹᱰᱤ ᱢᱟᱨᱟᱝ ᱢᱟᱱ ᱢᱮᱱᱟᱜ ᱛᱟᱭᱟ᱾ ᱟᱨ ᱚᱱᱠᱟ ᱞᱮᱠᱟᱛᱮ ᱥᱤᱨᱟᱹᱢ ᱥᱚᱨᱮᱱ ᱫᱚᱵᱚᱱ ᱧᱮᱞ ᱞᱮᱠᱷᱟᱱ ᱠᱟᱴᱷᱚᱞᱜᱩᱴᱤ ᱨᱮ ᱢᱮᱱᱟᱜ ᱡᱩᱰᱤᱥᱤ ᱜᱟᱲ ᱨᱮᱦᱚᱸ ᱥᱤᱨᱟᱹᱢ ᱥᱚᱨᱮᱱᱟᱜ ᱪᱤᱛᱟᱹᱨ ᱠᱚ ᱵᱮᱱᱟᱣ ᱫᱚᱦᱚ ᱟᱠᱟᱫᱟ᱾ ᱟᱨ ᱚᱱᱠᱟ ᱞᱮᱠᱟᱜᱮ ᱵᱚᱞᱮ ᱵᱟᱰᱟᱭᱚᱜ ᱠᱟᱱᱟ ᱥᱮ ᱵᱟᱰᱟᱭ ᱞᱮᱠᱟᱛᱮ ᱡᱮ ᱱᱚᱣᱟ ᱡᱟᱦᱟᱸ ᱥᱤᱨᱟᱹᱢᱯᱩᱨ ᱧᱩᱛᱩᱢ ᱢᱮᱱᱟᱜᱼᱟ, ᱱᱚᱣᱟ ᱥᱤᱨᱟᱹᱢᱯᱩᱨ ᱧᱩᱛᱩᱢ ᱦᱚᱸ ᱥᱤᱨᱟᱹᱢ ᱥᱚᱨᱮᱱ ᱚᱠᱚᱭᱴᱟᱜ ᱫᱚ ᱯᱟᱥᱴᱚᱨ ᱛᱟᱦᱮᱸ ᱠᱟᱱᱟ ᱟᱵᱚ ᱥᱟᱱᱛᱷᱟᱞ ᱠᱚ ᱢᱩᱫᱽ ᱨᱮ ᱯᱟᱹᱦᱤᱞ ᱜᱮ ᱥᱮ ᱠᱚᱞᱚᱱᱤ ᱨᱮᱦᱚᱸ ᱯᱟᱹᱦᱤᱞ ᱜᱮ ᱛᱟᱦᱮᱸ ᱠᱟᱱᱟ, ᱩᱱᱤ ᱥᱤᱨᱟᱹᱢ ᱥᱚᱨᱮᱱᱟᱜ ᱧᱩᱛᱩᱢ ᱢᱟᱱ ᱫᱚᱦᱚᱭ ᱞᱟᱹᱜᱤᱫ ᱜᱮ ᱱᱚᱣᱟ ᱥᱤᱨᱟᱹᱢᱯᱩᱨ ᱦᱚᱸᱠᱚ ᱵᱮᱱᱟᱣ ᱞᱮᱫᱟ᱾ ᱢᱮᱱᱠᱷᱟᱱ ᱵᱟᱲᱟᱭ ᱜᱮᱭᱟᱵᱚᱱ ᱱᱤᱛᱚᱜ ᱱᱚᱣᱟ ᱥᱤᱨᱟᱹᱢᱯᱩᱨ ᱢᱟᱠᱚ ᱥᱤᱨᱟᱹᱨᱟᱢᱯᱩᱨ ᱠᱟᱫᱟ᱾ ᱟᱫᱚ ᱚᱱᱛᱮ ᱫᱚ ᱜᱟᱞᱢᱟᱨᱟᱣ ᱵᱟᱵᱚᱱ ᱤᱫᱤᱭᱟ, ᱛᱮᱦᱮᱧ ᱵᱚᱱ ᱜᱟᱯᱟᱞ ᱢᱟᱨᱟᱜᱼᱟ ᱱᱩᱭ ᱥᱤᱨᱟᱹᱢ ᱥᱚᱨᱮᱱ ᱵᱤᱥᱚᱭ ᱛᱮᱜᱮ᱾ ᱟᱵᱚ ᱥᱟᱱᱛᱷᱟᱞ ᱠᱚᱞᱚᱱᱤ ᱨᱮᱱ ᱢᱤᱫᱴᱮᱱ ᱱᱚᱝᱠᱟᱱ ᱞᱤᱰᱟᱨ ᱛᱟᱦᱮᱸ ᱠᱟᱱᱟ, ᱡᱟᱦᱟᱸᱭ ᱫᱚ ᱟᱵᱚ ᱫᱷᱚᱨᱚᱢ ᱠᱚᱨᱚᱢ ᱥᱮᱫ ᱞᱮᱠᱟᱛᱮ ᱟᱵᱚ ᱢᱚᱡᱽ ᱥᱤᱠᱷᱱᱟᱹᱛ ᱮᱢᱟ ᱵᱚᱱ ᱞᱟᱹᱜᱤᱫ ᱥᱮ ᱢᱚᱡᱽ ᱟᱹᱭᱩᱨ ᱵᱚᱱ ᱞᱟᱹᱜᱤᱫ ᱫᱷᱚᱨᱚᱢ ᱰᱟᱦᱟᱨ ᱨᱮ ᱥᱮ ᱢᱟᱹᱥᱤ ᱡᱤᱥᱩᱣᱟᱜ ᱰᱟᱦᱟᱨ ᱨᱮ ᱟᱹᱭᱩᱨ ᱵᱚᱱ ᱞᱟᱹᱜᱤᱫ ᱟᱹᱰᱤ ᱢᱟᱨᱟᱝ ᱵᱷᱩᱢᱤᱠᱟᱭ ᱱᱤᱵᱷᱟᱹᱣ ᱞᱮᱫᱼᱟ᱾ ᱩᱱ ᱚᱠᱛᱮ ᱨᱮᱵᱚᱱ ᱵᱟᱰᱟᱭ ᱜᱮᱭᱟ ᱱᱩᱭ ᱥᱟᱱᱛᱷᱟᱞ ᱠᱚᱞᱚᱱᱤ ᱨᱮᱫᱚ ᱮᱠᱮᱱ ᱱᱩᱭ ᱥᱤᱨᱟᱹᱢ ᱥᱚᱨᱮᱱ ᱯᱟᱥᱴᱚᱨ ᱜᱮ ᱛᱟᱦᱮᱸ ᱠᱟᱱᱟ᱾ ᱟᱨ ᱱᱩᱭ ᱯᱟᱥᱴᱚᱨ ᱜᱮ ᱱᱚᱣᱟ ᱡᱚᱛᱚ ᱠᱚᱞᱚᱱᱤ ᱨᱮᱭᱟᱜ ᱫᱚᱭ ᱥᱟᱢᱵᱲᱟᱣᱮᱫ ᱠᱟᱱ ᱛᱟᱦᱮᱱᱟ ᱥᱮ ᱡᱚᱛᱚ ᱠᱚᱞᱚᱱᱤ ᱠᱚᱨᱮᱱ ᱦᱚᱲ ᱠᱚ ᱥᱤᱠᱷᱱᱟᱹᱛ ᱮ ᱮᱢᱟ ᱠᱚ ᱠᱟᱱ ᱛᱟᱦᱮᱸ ᱠᱟᱱᱟ᱾ ᱟᱨ ᱢᱟᱹᱥᱤ ᱡᱤᱥᱩᱣᱟᱜ ᱥᱤᱠᱷᱱᱟᱹᱛ ᱨᱮ ᱦᱟᱨᱟ ᱵᱩᱨᱩᱭᱮᱫ ᱠᱚ ᱛᱟᱦᱮᱸ ᱠᱟᱱᱟ᱾ ᱠᱚᱞᱚᱱᱤ ᱨᱮᱱ ᱦᱚᱲ ᱠᱚ ᱥᱤᱨᱟᱹᱢ ᱥᱚᱨᱮᱱ ᱫᱚᱭ ᱥᱤᱠᱷᱱᱟᱹᱛ ᱮ ᱮᱢᱟ ᱠᱚ ᱠᱟᱱ ᱛᱟᱦᱮᱱᱟ ᱟᱨ ᱩᱱᱤᱭᱟᱜ ᱠᱟᱛᱷᱟ ᱠᱚ ᱟᱸᱡᱚᱢᱮᱫ ᱠᱟᱱ ᱛᱟᱦᱮᱸ ᱠᱟᱱᱟ ᱟᱨ ᱮ ᱵᱩᱡᱷᱟᱹᱣ ᱦᱚᱪᱚᱭᱮᱫ ᱠᱚ ᱛᱟᱦᱮᱸ ᱠᱟᱱᱟ᱾ ᱛᱚ ᱥᱟᱹᱨᱤ ᱜᱮᱵᱚᱱ ᱵᱟᱲᱟᱭ ᱫᱟᱲᱮᱭᱟᱜ ᱠᱟᱱᱟ ᱱᱩᱭᱟᱜ ᱠᱟᱹᱢᱤ ᱥᱮᱫ ᱞᱮᱠᱟᱛᱮ ᱡᱮ ᱥᱟᱹᱨᱤ ᱜᱮ ᱱᱩᱭ ᱫᱚ ᱤᱥᱥᱚᱨ ᱵᱚᱛᱚᱨᱟᱱ ᱦᱚᱲᱮ ᱛᱟᱦᱮᱸ ᱠᱟᱱᱟ᱾ ᱛᱮᱦᱮᱧ ᱵᱚᱱ ᱧᱮᱞᱟ ᱱᱚᱣᱟ ᱥᱟᱱᱛᱷᱟᱞ ᱠᱚᱞᱚᱱᱤ ᱨᱮ ᱱᱤᱛᱚᱜ ᱛᱮᱦᱮᱧ 2025 ᱠᱟᱱᱟ ᱱᱚᱣᱟ ᱵᱚᱪᱷᱚᱨ᱾ ᱛᱮᱦᱮᱧ ᱫᱷᱟᱹᱵᱤᱡ ᱛᱮᱵᱚᱱ ᱧᱮᱞᱟ ᱱᱚᱣᱟ ᱥᱟᱱᱛᱷᱟᱞ ᱠᱚᱞᱚᱱᱤ ᱨᱮ ᱟᱭᱢᱟ ᱰᱷᱮᱨ ᱯᱟᱥᱴᱚᱨ ᱢᱮᱱᱟᱜ ᱠᱚᱣᱟ, ᱟᱹᱰᱤ ᱩᱛᱟᱹᱨ ᱯᱟᱥᱴᱚᱨ ᱢᱮᱱᱟᱜ ᱠᱚᱣᱟ ᱡᱟᱦᱟᱸ ᱫᱚ ᱟᱵᱚ ᱵᱚᱱ ᱧᱮᱞ ᱧᱟᱢᱮᱫ ᱠᱚᱣᱟ᱾ ᱛᱮᱦᱮᱧ ᱱᱩᱭ ᱥᱤᱨᱟᱹᱢ ᱥᱚᱨᱮᱱ ᱡᱟᱦᱟᱸ ᱫᱚ ᱟᱹᱰᱤ ᱢᱟᱱᱚᱛᱟᱱ ᱯᱟᱥᱴᱚᱨ ᱛᱟᱦᱮᱸ ᱠᱟᱱᱟ ᱥᱮ ᱟᱹᱰᱤ ᱢᱟᱱᱚᱛᱟᱱ ᱦᱚᱲᱮ ᱛᱟᱦᱮᱸ ᱠᱟᱱᱟ, ᱱᱚᱣᱟ ᱥᱟᱱᱛᱷᱟᱞ ᱠᱚᱞᱚᱱᱤ ᱨᱮ ᱢᱤᱫᱴᱮᱱ ᱟᱹᱰᱤ ᱢᱟᱨᱟᱝ ᱵᱷᱩᱢᱤᱠᱟᱭ ᱱᱤᱵᱷᱟᱹᱣ ᱠᱮᱫᱟ ᱥᱮ ᱟᱹᱰᱤ ᱢᱟᱨᱟᱝ ᱠᱟᱹᱢᱤᱭᱮ ᱠᱟᱹᱢᱤ ᱠᱮᱫᱟ, ᱡᱟᱦᱟᱸ ᱫᱚ ᱥᱟᱱᱛᱷᱟᱞ ᱠᱚᱞᱚᱱᱤ ᱨᱮᱱ ᱦᱚᱲ ᱠᱚ ᱤᱥᱚᱨᱟᱜ ᱠᱟᱛᱷᱟᱭ ᱞᱟᱹᱭ ᱟᱠᱚ ᱠᱟᱱ ᱛᱟᱦᱮᱸ ᱠᱟᱱᱟ ᱟᱨᱮ ᱵᱩᱡᱷᱟᱹᱣ ᱟᱠᱚ ᱠᱟᱱ ᱛᱟᱦᱮᱸ ᱠᱟᱱᱟ ᱟᱨ ᱠᱚ ᱵᱩᱡᱷᱟᱹᱣᱮᱫ ᱠᱟᱱ ᱛᱟᱦᱮᱸ ᱠᱟᱱᱟ᱾ ᱱᱩᱭ ᱫᱚ ᱥᱟᱱᱛᱷᱟᱞ ᱠᱚᱞᱚᱱᱤ ᱨᱮᱱ ᱯᱟᱹᱦᱤᱞ ᱯᱟᱥᱴᱚᱨ ᱠᱟᱱᱟᱭ ᱥᱮ ᱯᱟᱹᱦᱤᱞ ᱦᱟᱯᱲᱟᱢ ᱠᱟᱱᱟᱭ᱾ ᱛᱮᱦᱮᱧ ᱟᱵᱚ ᱥᱟᱱᱛᱷᱟᱞ ᱠᱚᱞᱚᱱᱤ ᱨᱮ ᱡᱟᱦᱟᱸ ᱫᱚ ᱢᱟᱱᱚᱛᱟᱱ ᱥᱤᱨᱟᱹᱢ ᱥᱚᱨᱮᱱ ᱡᱮ ᱱᱚᱣᱟ ᱥᱟᱱᱛᱷᱟᱞ ᱠᱚᱞᱚᱱᱤ ᱨᱮ ᱯᱟᱹᱦᱤᱞ ᱯᱟᱥᱴᱚᱨ ᱛᱟᱦᱮᱸ ᱠᱟᱱᱟ, ᱟᱹᱰᱤ ᱢᱟᱱᱟᱱ ᱥᱮ ᱟᱹᱰᱤ ᱢᱟᱱᱚᱛᱟᱱ ᱯᱟᱥᱴᱚᱨ ᱛᱟᱦᱮᱸ ᱠᱟᱱᱟ᱾ ᱟᱨ ᱩᱱᱤᱭᱟᱜ ᱧᱩᱛᱩᱢ ᱫᱤᱥᱟᱹ ᱫᱚᱦᱚᱭ ᱞᱟᱹᱜᱤᱫ ᱡᱩᱰᱟᱹᱥᱤ ᱜᱟᱲ ᱨᱮᱦᱚᱸ ᱠᱚ ᱵᱮᱱᱟᱣ ᱢᱟᱠᱚ ᱵᱮᱱᱟᱣ ᱠᱟᱫᱮ ᱜᱮᱭᱟ᱾ ᱟᱨ ᱥᱟᱶᱛᱮ ᱱᱚᱜᱼᱚᱭ ᱡᱟᱦᱟᱸᱴᱟᱜ ᱤᱧ ᱢᱮᱱ ᱠᱮᱫᱟ ᱡᱮ ᱥᱤᱨᱟᱹᱢᱯᱩᱨ ᱨᱮᱦᱚᱸ ᱩᱱᱤᱭᱟᱜ ᱧᱩᱛᱩᱢ ᱛᱮᱜᱮ ᱵᱮᱱᱟᱣ ᱠᱟᱱᱟ ᱢᱮᱱᱛᱮ ᱦᱚᱲ ᱠᱚ ᱢᱮᱱᱟ᱾ ᱟᱨ ᱱᱚᱣᱟ ᱠᱚᱫᱚ ᱮᱠᱮᱱ ᱩᱱᱤᱭᱟᱜ ᱧᱩᱛᱩᱢ ᱢᱟᱨᱟᱝᱚᱜ ᱞᱟᱹᱜᱤᱫ ᱥᱮ ᱩᱱᱤᱭᱟᱜ ᱧᱩᱛᱩᱢ ᱡᱟᱭᱡᱩᱜᱽ ᱫᱷᱟᱹᱵᱤᱡ ᱱᱚᱣᱟ ᱥᱟᱱᱛᱷᱟᱞ ᱠᱚᱞᱚᱱᱤ ᱨᱮ ᱡᱤᱭᱟᱹᱲ ᱛᱟᱦᱮᱱ ᱞᱟᱹᱜᱤᱫ ᱵᱮᱱᱟᱣᱚᱜ ᱠᱟᱱᱟ᱾ ᱟᱫᱚ ᱚᱱᱟ ᱠᱚ ᱦᱩᱫᱤᱥ ᱵᱟᱲᱟ ᱠᱟᱛᱮ ᱥᱮ ᱚᱱᱟ ᱠᱚ ᱧᱮᱞ ᱵᱟᱲᱟ ᱠᱟᱛᱮ ᱛᱮᱦᱮᱧ ᱟᱵᱚ ᱥᱟᱱᱛᱷᱟᱞ ᱠᱚᱞᱚᱱᱤ ᱨᱮᱱ ᱡᱟᱦᱟᱸ ᱛᱤᱱᱟᱹᱜ ᱜᱮ ᱵᱚᱭᱦᱟ ᱢᱤᱥᱨᱟ ᱠᱚ ᱢᱮᱱᱟᱜ ᱵᱚᱱᱟ, ᱱᱚᱣᱟ ᱥᱟᱸᱫᱮᱥ ᱮᱢᱟ ᱵᱚᱱ ᱥᱟᱱᱟᱧ ᱠᱟᱱᱟ ᱡᱮ ᱪᱮᱫᱟᱜ ᱛᱮᱦᱮᱧ ᱫᱚ ᱩᱱᱟᱹᱜ ᱢᱟᱨᱟᱝ ᱢᱟᱱᱚᱛᱟᱱ ᱦᱚᱲ ᱦᱩᱭ ᱠᱟᱛᱮ ᱥᱮ ᱩᱱᱟᱹᱜ ᱢᱟᱨᱟᱝ ᱯᱟᱹᱦᱤᱞ ᱞᱤᱰᱟᱨ ᱦᱩᱭ ᱠᱟᱛᱮ ᱱᱚᱣᱟ ᱥᱟᱱᱛᱷᱟᱞ ᱠᱚᱞᱚᱱᱤ ᱨᱮ ᱟᱵᱚ ᱤᱥᱟᱹᱭ ᱥᱚᱢᱟᱡᱽ ᱨᱮ ᱪᱮᱫᱟᱜ ᱩᱱᱤᱭᱟᱜ ᱛᱮᱦᱮᱧ ᱫᱚ ᱜᱩᱡᱩᱜ ᱫᱤᱱ ᱥᱮ ᱩᱱᱤᱭᱟᱜ ᱡᱟᱱᱟᱢᱚᱜ ᱫᱤᱱ ᱫᱚ ᱵᱟᱵᱚᱱ ᱢᱟᱱᱟᱣᱮᱫ ᱠᱟᱱ ᱛᱟᱭᱟ? ᱤᱧᱟᱹᱜ ᱢᱮᱱ ᱫᱚ ᱱᱚᱣᱟ ᱠᱟᱱᱟ ᱵᱚᱞᱮ, ᱩᱱᱤᱭᱟᱜ ᱤᱛᱤᱦᱟᱥ ᱱᱚᱣᱟ ᱥᱟᱱᱛᱷᱟᱞ ᱠᱚᱞᱚᱱᱤ ᱨᱮ ᱡᱤᱭᱟᱹᱲ ᱫᱚᱦᱚᱭ ᱞᱟᱹᱜᱤᱫ ᱩᱱᱤᱭᱟᱜ ᱜᱩᱡᱩᱜ ᱢᱟᱦᱟ ᱟᱨ ᱡᱟᱱᱟᱢ ᱢᱟᱦᱟ ᱫᱚ ᱢᱟᱱᱟᱣ ᱞᱟᱹᱠᱛᱤ ᱠᱟᱱ ᱛᱟᱵᱚᱱᱟ᱾ ᱟᱨ ᱩᱱᱤᱭᱟᱜ ᱜᱩᱡᱩᱜ ᱢᱟᱦᱟ, ᱡᱟᱱᱟᱢ ᱢᱟᱦᱟ ᱵᱚᱱ ᱢᱟᱱᱟᱣ ᱥᱮᱫ ᱞᱮᱠᱟ ᱛᱮᱜᱮ ᱩᱱᱤ ᱫᱚ ᱥᱟᱱᱛᱷᱟᱞ ᱠᱚᱞᱚᱱᱤ ᱨᱮ ᱡᱩᱜᱽ ᱡᱩᱜᱽ ᱫᱷᱟᱹᱵᱤᱡ ᱩᱱᱤᱭᱟᱜ ᱤᱛᱤᱦᱟᱥ ᱫᱚ ᱡᱤᱭᱟᱹᱲ ᱛᱟᱦᱮᱱᱟ ᱡᱮ ᱥᱟᱱᱛᱷᱟᱞ ᱠᱚᱞᱚᱱᱤ ᱨᱮ ᱩᱱᱤ ᱫᱚ ᱯᱟᱹᱦᱤᱞ ᱯᱟᱥᱴᱚᱨ ᱥᱮ ᱯᱟᱹᱦᱤᱞ ᱦᱟᱯᱲᱟᱢᱮ ᱛᱟᱦᱮᱸ ᱠᱟᱱᱟ᱾ ᱟᱨ ᱥᱟᱱᱛᱷᱟᱞ ᱠᱚ ᱢᱩᱫᱽᱨᱮ ᱯᱟᱹᱦᱤᱞ ᱵᱟᱯᱛᱤᱥᱤ ᱟᱨ ᱯᱟᱹᱦᱤᱞ ᱦᱟᱯᱲᱟᱢ ᱜᱮ ᱛᱟᱦᱮᱸ ᱠᱟᱱᱟ ᱥᱮ ᱯᱟᱹᱦᱤᱞ ᱯᱟᱥᱴᱚᱨ ᱜᱮ ᱛᱟᱦᱮᱸ ᱠᱟᱱᱟ᱾ ᱩᱱᱤᱭᱟᱜ ᱡᱟᱱᱟᱢ ᱢᱟᱦᱟ, ᱩᱱᱤᱭᱟᱜ ᱜᱩᱡᱩᱜ ᱢᱟᱦᱟ ᱠᱚᱫᱚ ᱟᱵᱚ ᱥᱟᱱᱛᱷᱟᱞ ᱠᱚᱞᱚᱱᱤ ᱨᱮ ᱢᱟᱱᱟᱣ ᱫᱚ ᱟᱹᱰᱤ ᱡᱟᱹᱨᱩᱲ ᱠᱟᱱᱟ᱾ ᱢᱮᱱᱠᱷᱟᱱ ᱱᱤᱛ ᱫᱷᱟᱹᱵᱤᱡ ᱱᱚᱣᱟ ᱥᱟᱱᱛᱷᱟᱞ ᱠᱚᱞᱚᱱᱤ ᱨᱮ ᱩᱱᱤᱭᱟᱜ ᱡᱟᱱᱟᱢ ᱢᱟᱦᱟ ᱵᱟᱝ ᱫᱚ ᱩᱱᱤᱭᱟᱜ ᱜᱩᱡᱩᱜ ᱢᱟᱦᱟ ᱢᱟᱱᱟᱣ ᱟᱠᱟᱱ ᱵᱚᱱ ᱧᱮᱞ ᱧᱟᱢ ᱠᱟᱜ, ᱱᱤᱛ ᱫᱷᱟᱹᱵᱤᱡ ᱚᱱᱠᱟᱱᱟᱜ ᱪᱤᱛᱟᱹᱨ ᱵᱟᱝ ᱧᱮᱞ ᱧᱟᱢᱚᱜ ᱠᱟᱱᱟ ᱡᱮ ᱡᱟᱦᱟᱸ ᱚᱠᱟ ᱨᱮᱫᱚ ᱥᱤᱨᱟᱹᱢ ᱥᱚᱨᱮᱱᱟᱜ ᱡᱟᱱᱟᱢ ᱢᱟᱦᱟ ᱥᱮ ᱜᱩᱡᱩᱜ ᱢᱟᱦᱟ ᱠᱚ ᱢᱟᱱᱟᱣ ᱟᱠᱟᱫᱟ᱾ ᱟᱫᱚ ᱱᱮᱦᱚᱨ ᱛᱟᱦᱮᱱ ᱠᱟᱱᱟ ᱥᱟᱱᱟᱢ ᱠᱚᱞᱚᱱᱤ ᱨᱮᱱ ᱵᱚᱭᱦᱟ ᱢᱤᱥᱨᱟ ᱴᱷᱮᱱ ᱟᱨ ᱢᱤᱫ ᱵᱟᱨ ᱢᱟᱱᱚᱛᱟᱱ ᱢᱟᱦᱟᱥᱚᱭ ᱪᱤᱪᱤᱫ ᱫᱟᱹᱭ ᱠᱚ ᱴᱷᱮᱱ, ᱡᱮᱢᱚᱱ ᱥᱟᱱᱛᱷᱟᱞ ᱠᱚᱞᱚᱱᱤ ᱨᱮᱦᱚᱸ ᱥᱤᱨᱟᱹᱢ ᱥᱚᱨᱮᱱᱟᱜ, ᱡᱟᱦᱟᱸ ᱫᱚ ᱥᱟᱱᱛᱷᱟᱞ ᱠᱚᱞᱚᱱᱤ ᱵᱚᱱ ᱵᱟᱲᱟᱭᱟ ᱯᱟᱹᱦᱤᱞ ᱦᱟᱯᱲᱟᱢ ᱥᱮ ᱯᱟᱹᱦᱤᱞ ᱯᱟᱥᱴᱚᱨ ᱛᱟᱦᱮᱸ ᱠᱟᱱᱟ, ᱡᱟᱦᱟᱸ ᱫᱚ ᱟᱵᱚ ᱫᱷᱚᱨᱚᱢ ᱠᱚᱨᱚᱢ ᱨᱮ ᱞᱟᱦᱟᱱᱛᱤ ᱵᱚᱱ ᱞᱟᱹᱜᱤᱫ ᱢᱚᱡᱽ ᱥᱤᱠᱷᱟᱹᱣᱱᱟ ᱮᱢ ᱠᱟᱜ ᱵᱚᱱᱟ ᱥᱮ ᱢᱚᱡᱽ ᱮ ᱟᱹᱭᱩᱨ ᱠᱟᱜ ᱵᱚᱱᱟ, ᱩᱱᱤ ᱫᱤᱥᱟᱹᱭ ᱛᱩᱞᱩᱡ, ᱩᱱᱤ ᱢᱟᱱ ᱮᱢᱟᱭ ᱛᱩᱞᱩᱡ, ᱩᱱᱤᱭᱟᱜ ᱡᱟᱱᱟᱢ ᱢᱟᱦᱟ ᱥᱮ ᱩᱱᱤᱭᱟᱜ ᱜᱩᱡᱩᱜ ᱢᱟᱦᱟ ᱫᱚ ᱡᱮᱢᱚᱱ ᱵᱚᱱ ᱢᱟᱱᱟᱣ ᱛᱟᱭ᱾ ᱟᱨ ᱵᱚᱱ ᱢᱟᱱᱟᱣ ᱥᱮᱫ ᱛᱮ ᱡᱮᱢᱚᱱ ᱩᱱᱤᱭᱟᱜ ᱤᱛᱤᱦᱟᱥ ᱦᱚᱸ ᱱᱚᱣᱟ ᱥᱟᱱᱛᱷᱟᱞ ᱠᱚᱞᱚᱱᱤ ᱨᱮ ᱡᱩᱜᱽ ᱡᱩᱜᱽ ᱫᱷᱟᱹᱵᱤᱡ ᱡᱤᱭᱟᱹᱲ ᱛᱟᱦᱮᱱ ᱥᱮ ᱩᱱᱤᱭᱟᱜ ᱧᱩᱛᱩᱢ ᱦᱚᱸ ᱱᱚᱣᱟ ᱥᱟᱱᱛᱷᱟᱞ ᱠᱚᱞᱚᱱᱤ ᱨᱮ ᱡᱟᱭ ᱡᱩᱜᱽ ᱫᱷᱟᱹᱵᱤᱡ ᱢᱟᱨᱟᱝ ᱟᱠᱟᱭ ᱛᱟᱦᱮᱱ᱾ ᱟᱨ ᱥᱟᱶᱛᱮ ᱩᱱᱤᱭᱟᱜ ᱡᱟᱱᱟᱢ ᱢᱟᱦᱟ ᱟᱨ ᱜᱩᱡᱩᱜ ᱢᱟᱦᱟ ᱢᱟᱱᱟᱣ ᱥᱮᱫ ᱦᱚᱸ ᱡᱮᱢᱚᱱ ᱤᱥᱚᱨᱟᱜ ᱢᱟᱱ ᱟᱨ ᱢᱚᱦᱤᱢᱟ ᱥᱚᱫᱚᱨᱚᱜ᱾ ᱛᱮᱦᱮᱧ ᱱᱚᱣᱟ ᱜᱟᱯᱟᱞᱢᱟᱨᱟᱣ ᱠᱚ ᱵᱤᱥᱚᱭ ᱛᱮ ᱟᱯᱮ ᱠᱚ ᱦᱩᱫᱤᱥ ᱜᱟᱱᱰᱚᱱ ᱛᱟᱵᱚᱱ ᱯᱮ, ᱟᱯᱮ ᱠᱚᱣᱟᱜ ᱚᱯᱤᱱᱤᱭᱚᱱ ᱪᱮᱫ ᱠᱟᱱ ᱛᱟᱯᱮᱭᱟ ᱟᱨ ᱟᱯᱮ ᱪᱮᱫ ᱯᱮ ᱦᱩᱫᱤᱥᱮᱫ ᱠᱟᱱᱟ ᱱᱚᱣᱟ ᱠᱚ ᱵᱤᱥᱚᱭ ᱛᱮ᱾ ᱤᱧᱟᱹᱜ ᱢᱮᱱ ᱫᱚ ᱱᱚᱜᱼᱚ ᱱᱚᱝᱠᱟᱧ ᱫᱚᱦᱚ ᱠᱮᱫᱟ᱾ ᱟᱯᱮ ᱠᱚᱢᱮᱱᱴ ᱥᱮᱫ ᱞᱮᱠᱟ ᱛᱮᱦᱚᱸ ᱵᱟᱲᱟᱭ ᱦᱚᱪᱚᱭ ᱛᱟᱵᱚᱱ ᱯᱮ ᱟᱨ ᱱᱚᱣᱟ ᱠᱚ ᱟᱯᱮ ᱯᱟᱨᱥᱚᱱᱟᱞ ᱵᱮᱠᱛᱤᱜᱚᱛ ᱪᱚᱨᱪᱟ ᱨᱮᱦᱚᱸ ᱫᱚᱦᱚᱭ ᱛᱟᱵᱚᱱ ᱯᱮ᱾ ᱩᱱᱤᱭᱟᱜ ᱡᱟᱱᱟᱢ ᱢᱟᱦᱟ, ᱡᱟᱦᱟᱸᱭ ᱫᱚ ᱢᱟᱱᱚᱛᱟᱱ ᱥᱤᱨᱟᱹᱢ ᱥᱚᱨᱮᱱᱟᱜ ᱡᱟᱱᱟᱢ ᱢᱟᱦᱟ ᱥᱟᱱᱛᱷᱟᱞ ᱠᱚᱞᱚᱱᱤ ᱨᱮ ᱢᱟᱱᱟᱣ ᱡᱟᱹᱨᱩᱲ ᱠᱟᱱᱟ ᱥᱮ ᱵᱟᱝ ᱡᱟᱹᱨᱩᱲ ᱠᱟᱱᱟ, ᱩᱱᱤᱭᱟᱜ ᱤᱛᱤᱦᱟᱥ ᱠᱚ ᱥᱟᱱᱛᱷᱟᱞ ᱠᱚᱞᱚᱱᱤ ᱨᱮ ᱡᱚᱜᱟᱣ ᱫᱚᱦᱚᱭ ᱡᱟᱹᱨᱩᱲ ᱠᱟᱱᱟ ᱥᱮ ᱵᱟᱝ ᱡᱟᱹᱨᱩᱲ ᱠᱟᱱᱟ? ᱛᱚ ᱱᱚᱣᱟ ᱠᱚ ᱵᱤᱥᱚᱭ ᱛᱮ ᱟᱯᱮ ᱡᱟᱦᱟᱸ ᱛᱤᱱᱟᱹᱜ ᱜᱮ ᱦᱚᱲ ᱢᱮᱱᱟᱜ ᱯᱮᱭᱟ, ᱡᱟᱦᱟᱸ ᱛᱤᱱᱟᱹᱜ ᱜᱮ ᱢᱟᱱᱚᱛᱟᱱ ᱵᱚᱭᱦᱟ ᱢᱤᱥᱨᱟ ᱠᱚ ᱢᱮᱱᱟᱜ ᱯᱮᱭᱟ, ᱡᱟᱦᱟᱸ ᱛᱤᱱᱟᱹᱜ ᱢᱟᱱᱚᱛᱟᱱ ᱪᱮᱪᱮᱫ ᱫᱟᱹᱭ ᱢᱟᱦᱟᱥᱚᱭ ᱠᱚ ᱢᱮᱱᱟᱜ ᱯᱮᱭᱟ, ᱱᱚᱣᱟ ᱵᱤᱥᱚᱭ ᱛᱮ ᱟᱯᱮᱭᱟᱜ ᱯᱟᱨᱥᱚᱱᱟᱞ ᱜᱟᱯᱟᱞᱢᱟᱨᱟᱣ ᱨᱮᱦᱚᱸ ᱪᱚᱨᱪᱟᱭ ᱛᱟᱵᱚᱱ ᱯᱮ ᱟᱨ ᱥᱟᱶᱛᱮ ᱠᱚᱢᱮᱱᱴ ᱠᱟᱛᱮ ᱦᱚᱸ ᱵᱟᱲᱟᱭ ᱦᱚᱪᱚ ᱵᱚᱱ ᱯᱮ ᱡᱮ ᱟᱯᱮᱭᱟᱜ ᱚᱯᱤᱱᱤᱭᱚᱱ ᱠᱚ ᱱᱚᱣᱟ ᱠᱚ ᱵᱤᱥᱚᱭ ᱨᱮ ᱪᱮᱫ ᱠᱟᱱ ᱛᱟᱯᱮᱭᱟ᱾ ᱛᱚ ᱛᱮᱦᱮᱧ ᱵᱟᱹᱲᱛᱤ ᱵᱟᱝ ᱜᱟᱯᱟᱞᱢᱟᱨᱟᱣ ᱠᱟᱛᱮ ᱱᱤᱭᱟᱹ ᱠᱷᱟᱴᱚ ᱜᱟᱯᱟᱞᱢᱟᱨᱟᱣ ᱟᱯᱮ ᱠᱚ ᱥᱟᱢᱟᱝ ᱨᱤᱧ ᱫᱚᱦᱚ ᱠᱮᱫᱟ᱾ ᱢᱟ ᱥᱟᱱᱟᱢ ᱠᱚ ᱤᱧ ᱥᱮᱫ ᱠᱷᱚᱱ ᱡᱚᱦᱟᱨ ᱨᱮ ᱡᱚᱦᱟᱨ᱾